ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧ ᱫᱚ ᱰᱟᱠᱛᱚᱨ ᱠᱷᱟᱱᱟ ᱞᱤᱧ ᱦᱮᱡ ᱟᱠᱟᱱᱟ, ᱨᱟᱥᱜᱳᱵᱤᱱᱫᱯᱩᱨ ᱰᱟᱠᱛᱚᱨ ᱠᱷᱟᱱᱟ᱾ ᱟᱹᱰᱤ ᱢᱟᱨᱟᱝ ᱠᱟᱹᱢᱤ ᱦᱩᱭᱩᱜ ᱞᱟᱹᱜᱤᱫᱼᱟ᱾ ᱠᱷᱩᱵ ᱢᱟᱨᱟᱝ ᱟᱨ ᱩᱭᱦᱟᱹᱨ ᱛᱮ ᱨᱩᱣᱟᱹ ᱠᱚ ᱧᱟᱢ ᱩᱭᱦᱟᱹᱨ ᱛᱮᱜᱮ ᱨᱩᱣᱟᱹ ᱪᱟᱵᱟᱭᱮᱱᱟᱭ᱾ ᱦᱚᱞᱟᱱᱚᱜ ᱯᱩᱨᱟᱹ ᱢᱤᱫ ᱧᱤᱫᱟᱹ ᱵᱟᱹᱨᱯᱟᱫᱟ ᱦᱚᱥᱯᱤᱴᱟᱞ ᱨᱮ ᱛᱟᱦᱮᱸ ᱠᱟᱱᱟᱭ᱾ ᱩᱭᱦᱟᱹᱨ ᱛᱮᱜᱮ ᱡᱚᱠᱷᱚᱱ ᱠᱷᱚᱵᱚᱨᱮ ᱟᱸᱡᱚᱢ ᱠᱮᱜᱼᱟᱭ ᱱᱚᱝᱠᱟᱱ ᱠᱟᱹᱢᱤ ᱦᱩᱭᱩᱜ ᱞᱟᱹᱜᱤᱫᱼᱟ, ᱵᱚᱛᱚᱨ ᱪᱟᱵᱟᱭᱮᱱᱟᱭ, ᱛᱷᱟᱨ ᱛᱷᱟᱨᱟᱣ ᱪᱟᱵᱟᱭᱮᱱᱟᱭ᱾ ᱛᱚ ᱠᱟᱹᱢᱤ ᱫᱚ ᱦᱩᱭᱩᱜ ᱠᱟᱱᱟ, ᱚᱯᱟᱨᱮᱥᱚᱱ ᱠᱟᱹᱢᱤ ᱦᱩᱭᱩᱜ ᱞᱟᱹᱜᱤᱫᱼᱟ᱾ ᱚᱯᱟᱨᱮᱥᱚᱱ᱾ ᱟᱨ ᱞᱟᱡ ᱠᱚ ᱦᱟᱸᱜ ᱠᱚ ᱜᱮᱫ ᱛᱟᱠᱚᱣᱟ᱾ ᱤᱧᱡᱮᱠᱥᱚᱱ ᱟᱨ ᱤᱧᱡᱮᱠᱥᱚᱱ ᱠᱚᱠᱚ ᱯᱟᱹᱴᱤᱭᱟ, ᱪᱮᱫ ᱠᱚ᱾ ᱯᱟᱹᱴᱤ ᱠᱚᱣᱟ᱾ ᱟᱨ ᱱᱤᱛ ᱫᱚ ᱦᱟᱸᱜ ᱮ ᱨᱚᱲ ᱧᱚᱜ ᱫᱟᱲᱮᱭᱟᱜ ᱠᱟᱱᱟ, ᱤᱱᱟᱹ ᱯᱚᱨᱮ ᱦᱟᱸᱰᱮ ᱠᱷᱚᱡ, ᱢᱟᱱᱮ ᱡᱟᱦᱟᱸ ᱨᱮ ᱚᱯᱟᱨᱮᱥᱚᱱ ᱛᱷᱤᱭᱮᱴᱟᱨ, ᱚᱸᱰᱮ ᱠᱷᱚᱡ ᱚᱰᱚᱠ ᱯᱚᱨᱮ ᱫᱚ ᱦᱟᱸᱜ ᱵᱟᱭ ᱨᱚᱲ ᱫᱟᱲᱮᱭᱟᱜᱼᱟ᱾ ᱢᱟᱱᱟ ᱟᱠᱟᱫ, ᱫᱚᱢᱮ ᱡᱳᱨ ᱨᱮᱸᱜᱮᱡ ᱡᱚᱢ ᱠᱚ ᱢᱟᱱᱟ ᱠᱟᱜᱼᱟ᱾ ᱱᱤᱛ ᱯᱮᱥᱮᱱᱴ ᱠᱚ ᱚᱰᱚᱠᱚᱜ ᱠᱟᱱᱟ, ᱵᱟᱨᱭᱟ ᱯᱮᱭᱟᱧ ᱧᱮᱞ ᱠᱮᱫ ᱠᱚᱣᱟ, ᱚᱰᱚᱠᱮᱫ ᱠᱚᱣᱟ ᱠᱚ᱾ ᱛᱚ ᱴᱷᱤᱠ ᱜᱮᱭᱟ, ᱚᱯᱟᱨᱮᱥᱚᱱ ᱛᱷᱤᱭᱮᱴᱟᱨ ᱱᱤᱛ ᱦᱟᱸᱜ ᱵᱚᱞᱚ ᱦᱩᱭᱩᱜ ᱞᱟᱹᱜᱤᱫᱼᱟ᱾ ᱵᱚᱞᱚᱭᱮᱱ ᱛᱟᱭᱚᱢ ᱦᱟᱸᱜ ᱥᱤᱪᱩᱭᱮᱥᱚᱱ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ? ᱦᱳᱭ᱾ ᱟᱨ ᱟᱞᱚᱢ ᱵᱚᱛᱚᱨᱚᱜᱼᱟ᱾ ᱵᱚᱛᱚᱨ ᱞᱮᱠᱷᱟᱱ ᱚᱥᱩᱵᱤᱫᱷᱟ᱾ ᱴᱷᱤᱠ ᱜᱮᱭᱟ ᱛᱚᱵᱮ᱾ ᱟᱨ ᱜᱟᱛᱮ ᱠᱚ, ᱱᱤᱛᱚᱜ ᱦᱟᱸᱜ ᱚᱯᱟᱨᱮᱥᱚᱱ ᱠᱚᱢᱯᱞᱤᱴ ᱟᱠᱟᱱᱟ᱾ ᱯᱮᱥᱮᱱᱴ ᱠᱚ ᱡᱟᱦᱟᱸ ᱛᱤᱱᱟᱹᱜ ᱠᱚ ᱛᱟᱦᱮᱸ ᱠᱟᱱᱟ, ᱡᱷᱚᱛᱚ ᱦᱟᱸᱜ ᱵᱟᱦᱨᱮ ᱥᱮᱫ ᱠᱚ ᱚᱰᱚᱠ ᱠᱟᱜ ᱠᱚᱣᱟ᱾ ᱵᱟᱦᱨᱮ ᱥᱮᱫ ᱢᱮᱱᱫᱚ ᱨᱩᱢ ᱨᱮᱠᱚ ᱫᱚᱦᱚ ᱠᱟᱜ ᱠᱚᱣᱟ᱾ ᱟᱨ ᱦᱩᱭ ᱜᱚᱫᱚᱜ ᱟᱠᱚ 60-70ᱴᱤ ᱯᱮᱥᱮᱱᱴ ᱠᱚ ᱦᱩᱭ ᱜᱚᱫᱚᱜᱼᱟ, ᱩᱱᱟᱹᱜ ᱜᱟᱱ ᱢᱤᱫ ᱫᱷᱟᱣ ᱨᱮᱠᱚ ᱚᱯᱟᱨᱮᱥᱚᱱ ᱠᱮᱫ ᱠᱚᱣᱟ᱾ ᱢᱮᱱᱫᱚ ᱱᱚᱰᱮ ᱠᱮᱢᱯ ᱠᱚ ᱵᱟᱹᱭᱥᱟᱹᱣ ᱞᱮᱫᱼᱟ ᱛᱮᱦᱮᱧ, ᱵᱟᱦᱨᱮ ᱠᱷᱚᱱ ᱰᱟᱠᱛᱚᱨ ᱠᱚ ᱦᱮᱡ ᱞᱮᱱᱟ᱾ ᱟᱨ ᱚᱯᱟᱨᱮᱥᱚᱱ ᱪᱟᱵᱟ ᱠᱟᱛᱮ ᱩᱱᱠᱩ ᱫᱚᱠᱚ ᱨᱩᱣᱟᱹᱲᱮᱱ ᱜᱮᱭᱟ᱾ ᱱᱤᱛᱚᱜ ᱦᱟᱸᱜ ᱠᱚ ᱯᱮᱥᱮᱱᱴ ᱠᱚ ᱚᱰᱚᱠ ᱪᱟᱵᱟ ᱠᱮᱫ ᱠᱚᱣᱟ, ᱡᱷᱚᱛᱚ ᱮᱴᱟᱜ ᱨᱩᱢ ᱨᱮᱠᱚ ᱥᱤᱯᱷᱴ ᱠᱟᱜ ᱠᱚᱣᱟ, ᱢᱟᱱᱮ ᱚᱯᱟᱨᱮᱥᱚᱱ ᱛᱷᱤᱭᱮᱴᱟᱨ ᱠᱷᱚᱱ᱾ ᱟᱨ ᱱᱤᱛᱚᱜ ᱦᱟᱸᱜ ᱱᱚᱜᱼᱚᱭ ᱱᱚᱣᱟ ᱨᱟᱱ ᱠᱚ ᱟᱭᱢᱟ ᱜᱟᱱ ᱠᱚ ᱮᱢ ᱠᱟᱜᱼᱟ᱾ ᱛᱚ ᱱᱚᱜᱼᱚᱭ ᱱᱚᱣᱟ ᱠᱚ ᱦᱟᱸᱜ ᱮᱢ ᱦᱩᱭᱩᱜᱼᱟ᱾ ᱟᱨ ᱱᱤᱛ ᱯᱮᱥᱮᱱᱴᱟᱜ ᱠᱚᱱᱰᱤᱥᱚᱱ ᱠᱚ ᱟᱹᱰᱤ ᱠᱷᱟᱨᱟᱯ ᱫᱷᱟᱨᱟ ᱜᱮ ᱢᱮᱱᱟᱜᱼᱟ, ᱨᱚᱲ ᱦᱚᱸ ᱵᱟᱠᱚ ᱨᱚᱲ ᱫᱟᱲᱮᱭᱟᱜ ᱠᱟᱱᱟ, ᱢᱟᱱᱮ ᱦᱟᱹᱥᱩᱭᱮᱫ ᱠᱚᱣᱟ ᱥᱮ᱾ ᱡᱟᱥᱴ ᱱᱤᱛ ᱢᱟ ᱦᱟᱸᱜ ᱯᱮᱱ ᱠᱚ ᱵᱩᱡᱷᱟᱹᱣ ᱧᱚᱜ ᱜᱮᱭᱟ ᱦᱟᱸᱜ, ᱱᱤᱛ ᱡᱟᱥᱴ ᱠᱚ ᱚᱰᱚᱠ ᱟᱠᱟᱱ ᱢᱮᱱᱫᱚ᱾ ᱟᱫᱚ ᱛᱟᱭᱚᱢ ᱵᱤᱫᱟᱹᱞ ᱦᱟᱸᱜ ᱤᱧ ᱨᱚᱯᱚᱲ ᱦᱚᱪᱚ ᱯᱮ ᱛᱟᱵᱚᱱᱟ, ᱚᱠᱟ ᱞᱮᱠᱟ ᱵᱩᱡᱷᱟᱹᱜ ᱠᱟᱱᱟ, ᱚᱠᱟ ᱞᱮᱠᱟ ᱵᱟᱝ᱾ ᱟᱨ ᱱᱤᱛᱚᱜ ᱦᱟᱸᱜ ᱤᱧ ᱠᱤᱪᱷᱩ ᱥᱟᱢᱟᱱᱤᱧ ᱟᱹᱜᱩᱭᱟ, ᱯᱟᱣᱨᱩᱴᱤ ᱠᱚ, ᱪᱟᱦᱟ ᱠᱚ, ᱚᱱᱟ ᱠᱚ ᱦᱟᱸᱜ ᱡᱚᱢ ᱠᱚ ᱞᱟᱹᱭ ᱠᱟᱜᱼᱟ, ᱡᱮ ᱚᱱᱟ ᱠᱚ ᱦᱟᱞᱠᱟ ᱦᱟᱞᱠᱟ ᱡᱚᱢᱟᱜ ᱮᱢᱟ ᱠᱚᱯᱮ᱾ ᱤᱱᱟᱹ ᱛᱟᱭᱚᱢ ᱦᱟᱸᱜ ᱠᱤᱪᱷᱩ ᱜᱷᱟᱹᱲᱤᱡ ᱨᱮᱥᱴ ᱵᱟᱲᱟ ᱠᱟᱛᱮᱫ ᱚᱲᱟᱜ ᱥᱮᱱ ᱦᱟᱸᱜ ᱥᱮᱱᱚᱜ ᱯᱮ᱾ ᱛᱚ ᱱᱤᱛᱚᱜ ᱦᱟᱸᱜ ᱠᱟᱹᱴᱤᱡ ᱵᱟᱡᱟᱨ ᱥᱮᱱ ᱤᱧ ᱪᱟᱞᱟᱜᱼᱟ, ᱜᱳᱢᱤᱫ ᱵᱟᱡᱟᱨ ᱥᱮᱱ, ᱚᱱᱛᱮ ᱠᱷᱚᱡ ᱠᱤᱪᱷᱩ ᱥᱟᱢᱟᱱ ᱦᱟᱸᱜ ᱤᱧ ᱟᱹᱜᱩᱭ ᱞᱟᱹᱜᱤᱫᱼᱟ᱾ ᱴᱷᱤᱠ ᱜᱮᱭᱟ ᱛᱚᱵᱮ᱾ ᱟᱨ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱦᱟᱸᱜ ᱪᱟᱞᱟᱣ ᱦᱩᱭᱩᱜ ᱠᱟᱱᱟ ᱜᱳᱢᱤᱫ ᱵᱟᱡᱟᱨ ᱥᱮᱫ᱾ ᱱᱤᱛᱚᱜ ᱦᱟᱸᱜ ᱪᱟᱦᱟ ᱟᱨ ᱯᱟᱣᱨᱩᱴᱤ ᱠᱚ ᱠᱤᱪᱷᱩ ᱟᱹᱜᱩ ᱦᱩᱭᱩᱜ ᱞᱟᱹᱜᱤᱫᱼᱟ᱾ ᱧᱟᱢᱚᱜ ᱠᱟᱱᱟ ᱥᱮ ᱵᱟᱝᱟ ᱦᱟᱸᱜ ᱧᱮᱞ ᱦᱩᱭᱩᱜᱼᱟ᱾ ᱱᱤᱛ ᱢᱟ 3ᱴᱟ ᱯᱟᱨᱚᱢ ᱟᱠᱟᱱᱟ᱾ ᱱᱤᱛ ᱢᱟ ᱫᱚᱠᱟᱱ ᱠᱚ ᱵᱚᱱᱫᱷ ᱠᱚᱜᱼᱟ, ᱚᱱᱠᱟ ᱦᱟᱸᱜ ᱤᱧ ᱵᱷᱟᱹᱵᱤᱭᱮᱫᱼᱟ᱾ ᱢᱟᱱᱮ 4 ᱵᱟᱡᱮ, 4:30 ᱵᱟᱡᱮ ᱠᱚᱛᱮ ᱫᱚᱠᱚ ᱠᱷᱩᱞᱟᱹᱣ ᱮᱢᱟᱱᱟ᱾ ᱮᱱᱛᱮ ᱨᱮᱦᱚᱸ ᱪᱟᱞᱟᱣ ᱧᱚᱜᱚᱜ ᱠᱟᱹᱱᱟᱹᱧ, ᱧᱟᱢᱚᱜᱼᱟ ᱥᱮ ᱵᱟᱝᱟ ᱧᱮᱞ ᱦᱩᱭᱩᱜᱼᱟ᱾ ᱱᱚᱜᱼᱚᱭ ᱦᱟᱸᱜ ᱜᱳᱢᱤᱫ ᱵᱟᱡᱟᱨᱤᱧ ᱥᱮᱴᱮᱨ ᱠᱮᱜᱼᱟ᱾ ᱚᱠᱟ ᱥᱮᱫ ᱨᱮ ᱢᱮᱱᱟᱜᱼᱟ ᱪᱟᱦᱟ ᱫᱚᱠᱟᱱ ᱠᱚ? ᱱᱚᱜᱼᱚᱭ ᱱᱚᱰᱮ ᱢᱤᱫᱴᱟᱝ ᱪᱟᱦᱟ ᱫᱚᱠᱟᱱ ᱢᱮᱱᱟᱜᱼᱟ, ᱱᱚᱜᱼᱚᱭ ᱱᱚᱰᱮ᱾ ᱛᱚ ᱱᱚᱰᱮ ᱜᱮ ᱠᱟᱹᱴᱤᱡ ᱤᱧ ᱪᱟᱞᱟᱜᱼᱟ᱾ ᱟᱨ ᱱᱤᱛᱚᱜ ᱫᱚ ᱱᱚᱜᱼᱚᱭ ᱨᱩᱣᱟᱹᱲ ᱦᱩᱭᱩᱜ ᱠᱟᱱᱟ ᱦᱚᱥᱯᱤᱴᱟᱞ ᱛᱮ᱾ ᱟᱨ ᱪᱟᱦᱟ ᱠᱚ ᱦᱟᱸᱜ ᱠᱤᱪᱷᱩ ᱟᱹᱜᱩ ᱦᱩᱭ ᱟᱠᱟᱱᱟ᱾ ᱱᱤᱛᱚᱜ ᱦᱚᱥᱯᱤᱴᱟᱞ ᱛᱮ ᱨᱩᱣᱟᱹᱲ ᱦᱩᱭᱩᱜ ᱠᱟᱱᱟ᱾ ᱟᱨ ᱫᱟᱜ ᱜᱚᱫ ᱠᱮᱜᱼᱟᱭ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱜᱼᱚᱭ ᱱᱚᱛᱮ ᱨᱮ ᱛᱤᱸᱜᱩ ᱠᱟᱛᱮ ᱤᱧ ᱵᱚᱞᱚᱱᱟ᱾ ᱱᱤᱛᱚᱜ ᱫᱚ ᱱᱚᱜᱼᱚᱭ ᱦᱚᱥᱯᱤᱴᱟᱞ ᱵᱷᱤᱛᱤᱨ ᱨᱤᱧ ᱵᱚᱞᱚᱭᱮᱱᱟ᱾ ᱱᱚᱜᱼᱚ ᱱᱩᱱᱟᱹᱜ ᱡᱤᱱᱤᱥᱤᱧ ᱟᱹᱜᱩ ᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱜ ᱫᱚ ᱚᱲᱟᱜ ᱛᱮᱠᱚ ᱵᱷᱮᱡᱟ ᱠᱮᱫ ᱞᱮᱭᱟ᱾ ᱚᱸᱰᱮ ᱫᱚ ᱟᱹᱰᱤ ᱜᱷᱟᱹᱲᱤᱡ ᱫᱚ ᱵᱟᱠᱚ ᱛᱟᱦᱮᱸ ᱦᱚᱪᱚ ᱟᱞᱮ ᱠᱟᱱᱟ᱾ ᱤᱱᱟᱹ ᱛᱟᱞᱟ ᱜᱷᱚᱱᱴᱟ, 1 ᱜᱷᱚᱱᱴᱟ ᱜᱟᱱ ᱨᱮᱥᱴ ᱵᱟᱲᱟ ᱠᱟᱛᱮᱫ ᱚᱲᱟᱜ ᱛᱮᱠᱚ ᱵᱷᱮᱡᱟᱭᱮᱫ ᱠᱚᱣᱟ ᱡᱷᱚᱛᱚ ᱜᱮ᱾ ᱛᱚ ᱟᱞᱮ ᱦᱚᱸ ᱯᱷᱟᱭᱱᱟᱞᱤ ᱱᱤᱛᱚᱜ ᱫᱚ ᱚᱲᱟᱜ ᱛᱮᱞᱮ ᱥᱮᱱᱚᱜ ᱠᱟᱱᱟ᱾ ᱟᱨ ᱜᱟᱛᱮ ᱠᱚ, ᱯᱷᱟᱭᱱᱟᱞᱤ ᱱᱤᱛ ᱦᱟᱸᱜ ᱱᱚᱜᱼᱚᱭ ᱚᱲᱟᱜ ᱛᱮ ᱥᱮᱴᱮᱨ ᱦᱩᱭ ᱟᱠᱟᱱᱟ᱾ ᱥᱮᱴᱮᱨ ᱵᱟᱲᱟ ᱠᱟᱛᱮᱫ ᱦᱟᱸᱜ ᱱᱚᱜᱼᱚᱭ ᱱᱚᱰᱮ ᱜᱤᱛᱤᱡ ᱧᱚᱜ ᱟᱠᱟᱱᱟᱭ᱾ ᱚᱠᱟ ᱞᱮᱠᱟᱭ ᱵᱩᱡᱷᱟᱹᱣᱮᱫᱼᱟ ᱵᱚᱱ ᱠᱩᱞᱤ ᱧᱚᱜᱮᱭᱟ᱾ ᱪᱮᱫ ᱞᱮᱠᱟᱢ ᱵᱩᱡᱷᱟᱹᱣᱮᱫᱼᱟ? ᱦᱮᱸ? ᱮᱠᱥᱤᱰᱮᱱᱴ ᱠᱟᱛᱮ ᱟᱫᱷᱟᱧ ᱵᱟᱧᱪᱟᱣ ᱟᱠᱟᱱ ᱞᱮᱠᱟᱧ ᱵᱩᱡᱷᱟᱹᱣᱮᱫᱼᱟ᱾ ᱚᱱᱠᱟ? ᱠᱟᱹᱴᱤᱡ ᱮᱠᱥᱯᱤᱨᱤᱭᱮᱱᱥ ᱞᱟᱹᱭ ᱧᱚᱜ ᱢᱮ, ᱢᱟᱱᱮ ᱚᱱᱟ, ᱢᱟᱱᱮ ᱦᱚᱥᱯᱤᱴᱟᱞ ᱵᱷᱤᱛᱤᱨ ᱨᱮᱱᱟᱜ ᱪᱮᱫ ᱞᱮᱠᱟ ᱥᱤᱪᱩᱭᱮᱥᱚᱱ ᱛᱟᱦᱮᱸ ᱠᱟᱱᱟ? ᱚᱸᱰᱮ ᱢᱟᱲᱟᱝ ᱟᱴᱴᱤ ᱜᱟᱱ ᱠᱚ ᱯᱟᱹᱴᱤ ᱠᱤᱫᱤᱧᱟ᱾ ᱟᱴᱴᱤ? ᱦᱮᱸ᱾ ᱛᱤ ᱡᱟᱸᱜᱟ ᱦᱚᱲᱢᱚ ᱨᱮ ᱜᱚᱴᱟ᱾ ᱢᱟᱱᱮ ᱢᱟᱲᱟᱝ ᱠᱚ ᱯᱟᱹᱴᱤᱭᱮᱫ ᱠᱚᱣᱟ? ᱦᱮᱸ᱾ ᱛᱤ ᱨᱮ ᱛᱤᱱᱟᱹᱜ? ᱛᱤ ᱨᱮ ᱯᱩᱱᱭᱟᱹ, ᱢᱤᱫᱴᱤᱡ ᱛᱤ ᱨᱮ ᱵᱟᱨᱭᱟ ᱠᱟᱛᱮ᱾ ᱟᱪᱪᱷᱟ᱾ ᱟᱨᱦᱚᱸ ᱫᱷᱟᱲᱟ ᱨᱮ ᱵᱟᱨᱭᱟ᱾ ᱫᱷᱟᱲᱟ ᱨᱮ ᱵᱟᱨᱭᱟ? ᱵᱟᱨ ᱫᱷᱟᱨᱮ ᱵᱟᱨᱭᱟ᱾ ᱚᱱᱟ ᱯᱟᱹᱴᱤ ᱛᱮ ᱯᱟᱞᱮ ᱚᱱᱟ ᱠᱟᱹᱞᱩᱣᱟᱹᱭᱮᱫ ᱠᱚᱣᱟ ᱠᱚ ᱦᱚᱲᱢᱚ ᱥᱮ ᱪᱮᱫ? ᱵᱟᱝ, ᱵᱟᱝ ᱠᱟᱹᱞᱩᱣᱟᱹᱜ ᱠᱟᱱᱟ, ᱟᱫᱚ? ᱚᱱᱟ ᱫᱚ ᱨᱟᱱ ᱜᱮ ᱢᱤᱫᱴᱤᱡ ᱠᱚ ᱮᱢᱮᱫᱼᱟ᱾ ᱨᱟᱱ ᱜᱮ? ᱦᱮᱸ᱾ ᱤᱱᱟᱹ ᱯᱚᱨᱮ? ᱤᱱᱟᱹ ᱯᱚᱨᱮ ᱦᱟᱱᱮ ᱜᱮᱫ ᱠᱮᱫ ᱯᱮᱭᱟ ᱠᱚ? ᱦᱮᱸ᱾ ᱢᱟᱱᱮ ᱱᱚᱝᱠᱟ ᱛᱤ ᱛᱮ ᱥᱮ ᱢᱮᱥᱤᱱ ᱛᱮ? ᱢᱮᱥᱤᱱ ᱛᱮᱠᱚ ᱜᱮᱫ ᱠᱮᱜᱼᱟ᱾ ᱢᱮᱥᱤᱱ ᱛᱮ, ᱠᱚᱢᱯᱩᱴᱚᱨ ᱛᱮ? ᱦᱳᱭ᱾ ᱠᱚᱢᱯᱩᱴᱚᱨ ᱨᱮᱫᱚ ᱠᱚ ᱧᱮᱞᱮᱜᱼᱟ᱾ ᱢᱟᱲᱟᱝ ᱪᱮᱫ ᱠᱚ ᱪᱤᱠᱟᱹ ᱠᱮᱜᱼᱟ? ᱚᱸᱰᱮ ᱠᱚ ᱤᱧᱡᱮᱠᱥᱚᱱ ᱠᱚᱠᱚ ᱮᱢ ᱠᱮᱜᱼᱟ ᱞᱟᱡ ᱨᱮ? ᱵᱟᱹᱧ ᱴᱷᱤᱠᱟᱹ ᱞᱮᱜᱼᱟ ᱚᱱᱟ ᱫᱚ, ᱤᱧ ᱢᱟᱧ ᱡᱟᱹᱯᱤᱫ ᱛᱷᱤᱨ ᱠᱟᱜᱼᱟ ᱱᱚᱝᱠᱟ ᱠᱟᱛᱮ, ᱤᱧ ᱞᱟᱹᱭᱮᱫ ᱤᱧ ᱜᱚᱡ ᱮᱱ ᱥᱮᱧ ᱵᱟᱧᱪᱟᱣ ᱮᱱ ᱜᱮ᱾ ᱜᱤᱛᱤᱡ ᱛᱷᱤᱨ ᱟᱠᱟᱱᱟᱹᱧ ᱚᱱᱠᱟ ᱜᱮ, ᱤᱧ ᱟᱨ ᱪᱮᱫ ᱨᱟᱱ ᱠᱚᱠᱚ ᱮᱢ ᱞᱮᱜᱼᱟ? ᱦᱳᱭ, ᱨᱟᱱ ᱠᱚᱠᱚ ᱮᱢ ᱞᱮᱜᱼᱟ, ᱪᱮᱫ ᱛᱟ ᱨᱮᱭᱟᱲ ᱨᱮᱭᱟᱲ ᱢᱟᱲᱟᱝ ᱠᱚ ᱡᱚᱲᱫᱷᱟ ᱠᱮᱜᱼᱟ ᱞᱟᱡ ᱨᱮ᱾ ᱤᱱᱟᱹ ᱯᱚᱨᱮ ᱠᱷᱩᱵ ᱤᱭᱟᱹ ᱠᱮᱜᱼᱟ ᱠᱚ, ᱚᱱᱟ ᱢᱮᱥᱤᱱ ᱠᱚ ᱟᱹᱜᱩ ᱠᱮᱫ ᱛᱮ ᱜᱮᱫ ᱠᱮᱜᱼᱟ ᱠᱚ, ᱤᱱᱟᱹ ᱯᱚᱨᱮ ᱠᱷᱩᱵ ᱯᱷᱩᱞᱟᱹᱣᱟᱜ ᱞᱮᱠᱟᱧ ᱵᱩᱡᱷᱟᱹᱣ ᱠᱮᱜᱼᱟ᱾ ᱢᱟᱱᱮ ᱞᱟᱡ ᱯᱷᱩᱞᱟᱹᱣᱮᱱᱟ? ᱞᱟᱡ ᱯᱷᱩᱞᱟᱹᱣ ᱞᱮᱠᱟᱧ ᱵᱩᱡᱷᱟᱹᱣ ᱜᱮᱫ ᱦᱩᱭ ᱯᱚᱨᱮ ᱥᱮ ᱜᱮᱫ ᱢᱟᱲᱟᱝ ᱨᱮ? ᱜᱮᱫ ᱢᱟᱲᱟᱝ ᱨᱮ᱾ ᱨᱟᱱ ᱡᱚᱲᱫᱷᱟᱣ ᱯᱚᱨᱮ ᱯᱷᱩᱞᱟᱹᱣᱮᱱᱟ? ᱦᱳᱭ, ᱠᱷᱩᱵ ᱯᱷᱩᱞᱟᱹᱣᱮᱱ ᱞᱮᱠᱟᱧ ᱵᱩᱡᱷᱟᱹᱣ ᱠᱮᱜᱼᱟ᱾ ᱠᱚᱭᱚᱜ ᱢᱟ ᱵᱟᱹᱧ ᱠᱚᱭᱚᱜ ᱞᱮᱜᱼᱟ᱾ ᱤᱱᱟᱹ ᱯᱚᱨᱮ ᱠᱚ ᱜᱮᱫ ᱠᱤᱫᱤᱧ ᱛᱮ ᱵᱷᱤᱛᱤᱨ ᱢᱮᱥᱤᱱᱮ ᱥᱟᱢᱵᱟᱣ ᱠᱮᱜᱼᱟ᱾ ᱞᱟᱡ ᱵᱷᱤᱛᱤᱨ᱾ ᱚᱱᱟ ᱵᱩᱠᱟᱹ ᱥᱟᱭᱤᱰ ᱨᱮ ᱜᱮᱫ ᱠᱟᱛᱮ ᱯᱩᱨᱟᱹ ᱢᱮᱥᱤᱱ ᱠᱷᱟᱹᱲ ᱠᱟᱛᱮ, ᱛᱟᱨ ᱵᱷᱤᱛᱤᱨ ᱨᱮᱠᱚ ᱜᱮᱫ ᱠᱮᱜᱼᱟ, ᱚᱱᱟ ᱦᱚᱸ ᱟᱸᱡᱚᱢᱚᱜ ᱠᱟᱱᱟ, ᱢᱟᱱᱮ ᱵᱩᱡᱷᱟᱹᱜ ᱠᱟᱱᱟ ᱞᱟᱡ ᱵᱷᱤᱛᱤᱨ ᱨᱮ᱾ ᱵᱷᱤᱛᱤᱨ ᱨᱮᱠᱚ ᱜᱮᱫᱮᱜᱼᱟ ᱢᱮᱱᱛᱮ? ᱜᱮᱫᱮᱜᱼᱟ ᱠᱚ ᱢᱮᱱᱛᱮ᱾ ᱢᱮᱥᱤᱱ ᱛᱮᱜᱮ? ᱚᱠᱟ ᱞᱮᱠᱟᱛᱮ ᱵᱩᱡᱷᱟᱹᱣ ᱮᱱᱟ? ᱢᱟᱱᱮ ᱢᱮᱥᱤᱱ ᱛᱮᱜᱮ ᱠᱚ ᱜᱮᱫᱮᱜᱼᱟ? ᱦᱳᱭ᱾ ᱛᱟᱯᱚᱨᱮ ᱤᱱᱟᱹ ᱯᱚᱨᱮ ᱛᱤᱱᱟᱹᱜ ᱜᱷᱟᱹᱲᱤᱡ ᱞᱟᱜᱟᱣᱮᱱᱟ ᱴᱟᱭᱤᱢ? ᱠᱷᱩᱵ ᱜᱷᱟᱹᱲᱤᱡ ᱫᱚ 5 ᱢᱤᱱᱤᱴ ᱨᱮᱜᱮ ᱦᱩᱭᱩᱜ ᱠᱟᱱᱟ ᱠᱚ᱾ ᱤᱱᱟᱹ ᱯᱚᱨᱮ ᱥᱤᱞᱟᱹᱭ ᱠᱮᱜᱼᱟ ᱠᱚ ᱪᱮ ᱢᱮᱥᱤᱱ ᱛᱮ ᱥᱮ ᱛᱤ ᱛᱮ? ᱱᱮᱛᱟᱨ ᱵᱟᱹᱧ ᱠᱚᱭᱚᱜ ᱠᱟᱜ, ᱠᱷᱟᱨ ᱠᱷᱟᱨ ᱛᱤᱧ ᱟᱸᱡᱚᱢ ᱞᱮᱫ ᱛᱟᱦᱮᱸᱫᱼᱟ᱾ ᱦᱮᱸ, ᱦᱮᱸ᱾ ᱟᱫᱚ ᱥᱤᱞᱟᱹᱭ ᱠᱮᱫ ᱛᱮᱠᱚ, ᱟᱫᱚ ᱠᱚ ᱟᱬᱜᱚ ᱠᱤᱫᱤᱧᱟ᱾ ᱤᱱᱟᱹᱜ ᱛᱮᱫᱚ ᱢᱟᱱᱮ ᱦᱟᱹᱥᱩ ᱠᱟᱱ ᱛᱟᱦᱮᱸᱜᱼᱟ? ᱠᱷᱩᱵ ᱦᱟᱹᱥᱩ ᱠᱟᱱ ᱛᱟᱦᱮᱸᱜᱼᱟ᱾ ᱤᱱᱟᱹ ᱜᱮᱫ ᱡᱚᱠᱷᱟᱜ ᱫᱚ ᱵᱟᱢ ᱵᱩᱡᱷᱟᱹᱣ ᱞᱮᱫ? ᱩᱱ ᱡᱚᱠᱷᱟᱜ ᱫᱚ ᱵᱟᱹᱧ ᱵᱩᱡᱷᱟᱹᱣ ᱞᱮᱫᱼᱟ᱾ ᱛᱚᱵᱮ ᱩᱱ ᱡᱚᱠᱷᱟᱜ ᱫᱚ ᱚᱱᱟ ᱪᱮᱫ ᱠᱮᱢᱤᱠᱮᱞ ᱠᱚᱠᱚ ᱞᱟᱜᱟᱣ ᱞᱮᱫᱼᱟ? ᱦᱚᱸ᱾ ᱵᱟᱹᱧ ᱵᱩᱡᱷᱟᱹᱣ ᱞᱮᱫᱼᱟ᱾ ᱤᱱᱟᱹ ᱯᱚᱨᱮ ᱟᱬᱜᱚ ᱯᱚᱨᱮ ᱢᱟ ᱦᱚᱴᱚᱜ ᱠᱚ ᱤᱭᱟᱹ ᱦᱟᱹᱥᱩ ᱠᱤᱧᱟ, ᱦᱚᱴᱚᱜ ᱥᱤᱨ ᱠᱚ᱾ ᱛᱟᱨᱯᱚᱨᱮ ᱦᱚᱲᱢᱚ ᱠᱚ ᱠᱷᱩᱵ ᱛᱤ ᱡᱟᱸᱜᱟ ᱠᱚ ᱯᱩᱨᱟᱹ ᱛᱷᱟᱨ ᱛᱷᱟᱨᱟᱣ ᱮᱱ ᱛᱤᱧᱟ᱾ ᱰᱟᱠᱛᱚᱨ ᱪᱮᱫ ᱠᱚ ᱢᱮᱛᱟᱢ ᱠᱟᱱᱟ ᱚᱸᱰᱮ ᱦᱚᱥᱯᱤᱴᱟᱞ ᱤᱭᱟᱹ ᱨᱮ ᱚᱯᱟᱨᱮᱥᱚᱱ ᱡᱚᱠᱷᱚᱱ? ᱡᱚᱛᱚ ᱜᱮᱠᱚ ᱨᱟᱜᱮᱜᱼᱟ ᱠᱚ, ᱟ ᱩᱜ ᱠᱟᱱᱟ ᱠᱚ᱾ ᱠᱷᱩᱵ ᱡᱳᱨ? ᱠᱷᱩᱵ ᱡᱳᱨ᱾ ᱟᱸᱡᱚᱢᱮᱜ ᱟᱹᱧ ᱵᱟᱦᱨᱮ ᱠᱷᱚᱱ ᱦᱚᱸ, ᱵᱟᱦᱨᱮ ᱨᱮ ᱛᱤᱸᱜᱩ ᱡᱚᱦᱚᱜ᱾ ᱢᱟᱲᱟᱝ ᱠᱚ ᱵᱚᱞᱚ ᱦᱚᱪᱚ ᱠᱤᱫᱤᱧ ᱛᱮ ᱟᱫᱚ ᱯᱮᱥᱮᱱᱴ ᱦᱟᱸᱜ ᱜᱤᱛᱤᱡ ᱟᱠᱟᱫ ᱠᱚᱣᱟ ᱥᱮ᱾ ᱚᱱᱟ ᱫᱷᱟᱨᱮ ᱨᱮᱠᱚ ᱛᱤᱸᱜᱩ ᱦᱚᱪᱚ ᱠᱟᱹᱫᱤᱧᱟ, ᱟᱫᱚᱧ ᱠᱚᱭᱚᱜᱮᱫ ᱛᱟᱦᱮᱸᱫ, ᱟᱫᱚᱧ ᱟᱞᱚᱢ ᱠᱚᱭᱚᱜᱟ ᱱᱚᱛᱮ ᱫᱚ, ᱠᱟᱸᱛ ᱥᱮᱱ ᱠᱚ ᱥᱟᱢᱱᱟ ᱦᱚᱪᱚ ᱠᱤᱫᱤᱧᱟ᱾ ᱤᱱᱟᱹ ᱯᱚᱨᱮ ᱩᱱᱤ ᱯᱮᱥᱮᱱᱴ ᱠᱚ ᱥᱤᱞᱟᱹᱭ ᱦᱩᱭ ᱠᱮᱫᱮ ᱛᱮ ᱩᱱᱤ ᱠᱚ ᱟᱬᱜᱚ ᱠᱮᱫᱮᱭᱟ ᱠᱚ᱾ ᱤᱧ ᱯᱟᱹᱨᱤ ᱠᱚ ᱫᱮᱡ ᱦᱚᱪᱚ ᱠᱤᱫᱤᱧᱟ, ᱟᱫᱚᱧ ᱱᱤᱛ ᱫᱚᱧ ᱪᱟᱵᱟ ᱟᱠᱟᱱᱟ᱾ ᱟᱫᱚ ᱢᱩᱡ ᱞᱮᱠᱟᱧ ᱢᱟᱱᱮ ᱛᱷᱤᱨ ᱟᱠᱟᱱᱟ᱾ ᱜᱟᱨᱡᱟᱜ ᱠᱟᱱᱟ ᱠᱚ ᱡᱷᱚᱛᱚ? ᱯᱩᱨᱟᱹ ᱟ ᱳ ᱚᱱᱠᱟ᱾ ᱟᱢ ᱛᱤᱱᱟᱹᱜ ᱡᱳᱨᱮᱢ ᱜᱟᱨᱡᱟᱣ ᱞᱮᱱᱟ? ᱤᱧ ᱢᱚᱴᱮ ᱵᱟᱹᱧ ᱜᱟᱨᱡᱟᱣ ᱟᱠᱟᱱᱟ, ᱛᱷᱤᱨ ᱟᱠᱟᱱᱟᱹᱧ, ᱱᱚᱝᱠᱟ ᱟᱠᱟᱱ ᱛᱤᱧ ᱛᱷᱤᱨ ᱟᱠᱟᱱᱟᱹᱧ᱾ ᱦᱮᱸ, ᱡᱟᱹᱯᱤᱫ ᱠᱟᱜ ᱟᱢ? ᱡᱟᱹᱯᱤᱫ ᱠᱟᱜ ᱟᱹᱧ, ᱥᱤᱞᱟᱹᱭ ᱚᱱᱟ ᱤᱭᱟᱹ ᱠᱚᱠᱚ ᱥᱟᱢᱵᱟᱣᱮᱫ ᱛᱮᱠᱚ ᱦᱚᱴᱚᱨᱮᱫ ᱫᱚ ᱵᱷᱤᱛᱤᱨ ᱨᱮ ᱞᱟᱡ᱾ ᱯᱩᱨᱟᱹ ᱛᱷᱤᱨ ᱟᱠᱟᱱᱟᱹᱧ, ᱩᱱᱤ ᱰᱟᱠᱛᱟᱨ ᱞᱟᱹᱭᱮᱫᱼᱟᱭ, "ᱵᱷᱚᱞᱚ ᱡᱷᱤᱭᱚ ᱤᱭᱮ᱾" ᱤᱧ ᱜᱮ ᱠᱷᱩᱵ ᱵᱮᱥ ᱠᱚ ᱢᱮᱛᱟᱢ ᱠᱟᱱᱟ, ᱱᱩᱭ ᱫᱚᱭ ᱵᱮᱥᱟᱭ ᱵᱟ᱾ ᱦᱮᱸ, ᱤᱧ ᱢᱟᱱᱮ ᱨᱟᱜ ᱦᱚᱸ ᱵᱟᱭ ᱨᱟᱜᱮᱜᱼᱟᱭ, ᱜᱟᱨᱡᱟᱣ ᱦᱚᱸ ᱵᱟᱭ ᱜᱟᱨᱡᱟᱜ ᱠᱟᱱᱟ᱾ ᱤᱧ ᱫᱩᱧ ᱞᱟᱹᱭᱮᱫ ᱤᱧ ᱜᱚᱡ ᱮᱱ ᱥᱮ ᱡᱟᱦᱟᱸᱭ, ᱛᱷᱤᱨ ᱠᱚᱜ ᱟᱹᱧ᱾ ᱡᱟᱦᱟᱸ ᱪᱤᱠᱟᱹᱭᱮᱱ ᱜᱤᱧ᱾ ᱜᱚᱡ ᱢᱟ ᱦᱟᱸᱜ ᱵᱟᱠᱚ ᱜᱚᱡ ᱢᱮ, ᱵᱟ ᱚᱯᱟᱨᱮᱥᱚᱱᱮᱫ ᱢᱮᱭᱟ ᱠᱚ᱾ ᱟᱫᱚᱧ ᱛᱷᱤᱨ ᱟᱠᱟᱱᱟᱹᱧ, ᱟᱫᱚᱧ ᱞᱟᱹᱭᱮᱫᱼᱟ, "ᱱᱩᱭ ᱜᱤᱫᱽᱨᱟᱹ ᱫᱚ ᱵᱮᱥᱟ, ᱡᱚᱛᱚ ᱜᱮᱠᱚ ᱦᱩᱨᱤᱡ ᱟᱠᱟᱱᱟ, ᱱᱩᱭ ᱢᱩᱡ ᱞᱮᱠᱟᱭ ᱛᱷᱤᱨ ᱟᱠᱟᱱᱟ", ᱢᱮᱱᱮᱫᱼᱟ ᱠᱚ᱾ ᱟᱫᱚ ᱠᱚ ᱚᱰᱚᱠ ᱟᱹᱜᱩ ᱠᱤᱫᱤᱧᱟ, ᱟᱫᱚ ᱦᱩᱭᱤᱞ ᱪᱮᱭᱟᱨ ᱨᱮ ᱫᱩᱲᱩᱵ ᱠᱟᱛᱮ ᱠᱚ ᱴᱷᱮᱞᱟᱣ ᱟᱹᱜᱩ ᱠᱤᱫᱤᱧᱟ ᱵᱟᱦᱨᱮ ᱥᱮᱱ᱾ ᱟᱪᱪᱷᱟ, ᱤᱱᱟᱹ ᱯᱚᱨᱮ ᱡᱟᱭᱠᱤ ᱢᱟᱱᱮ ᱫᱤᱥᱚᱢᱮᱢ ᱧᱮᱞ ᱧᱟᱢ ᱠᱟᱜᱼᱟ? ᱦᱮᱸ, ᱤᱧ ᱞᱟᱹᱭᱮᱫ ᱤᱧ ᱪᱟᱵᱟ ᱟᱠᱟᱱᱟᱹᱧ ᱚᱸᱰᱮ ᱜᱮ᱾ ᱢᱟᱱᱮ ᱚᱱᱟ ᱚᱯᱟᱨᱮᱥᱚᱱ ᱛᱷᱤᱭᱮᱴᱟᱨ ᱠᱷᱚᱡ ᱜᱮᱢ ᱵᱷᱟᱹᱵᱤᱭᱮᱫ ᱛᱟᱦᱮᱸᱜᱼᱟ, ᱱᱚᱸᱰᱮ ᱠᱷᱚᱡ ᱟᱫᱚ ᱦᱟᱸᱜ ᱵᱟᱦᱨᱮ ᱵᱟᱹᱧ ᱩᱰᱩᱠ ᱫᱟᱲᱮᱭᱟᱜᱼᱟ᱾ ᱩᱱᱠᱩ ᱠᱩᱲᱤ ᱠᱚᱧ ᱢᱮᱛᱟ ᱠᱚ ᱠᱟᱱᱟ, ᱦᱚᱞᱟ ᱟᱹᱭᱩᱵ ᱤᱧ ᱨᱩᱣᱟᱹᱭᱮᱱᱟ ᱱᱚᱣᱟ ᱩᱭᱦᱟᱹᱨ ᱩᱭᱦᱟᱹᱨ ᱛᱮ᱾ ᱛᱮᱦᱮᱧ ᱪᱤᱠᱟᱹᱜ ᱠᱟᱹᱱᱟᱹᱧ ᱦᱟᱸᱜ ᱵᱟᱹᱧ ᱴᱷᱤᱠᱟᱹ ᱫᱟᱲᱮᱭᱟᱜ ᱠᱟᱱᱟ᱾ ᱥᱟᱦᱟᱥ ᱠᱚ ᱮᱢᱟᱹᱧ ᱠᱟᱱᱟ᱾ ᱦᱚᱞᱟ ᱧᱤᱫᱟᱹ ᱨᱮᱱᱟᱜ ᱠᱟᱹᱴᱤᱡ ᱞᱟᱹᱭ ᱧᱚᱜ ᱢᱮ, ᱦᱚᱞᱟ ᱧᱤᱫᱟᱹ᱾ ᱦᱚᱞᱟ ᱧᱤᱫᱟᱹ ᱫᱚ ᱵᱚᱛᱚᱨ ᱛᱮᱜᱮ ᱚᱱᱠᱟ ᱫᱚ᱾ ᱦᱚᱞᱟ ᱧᱤᱫᱟᱹ ᱵᱚᱛᱚᱨ ᱛᱮ? ᱵᱚᱛᱚᱨ ᱛᱮ ᱟᱫᱚ ᱦᱚᱥᱯᱤᱴᱟᱞ ᱤᱧ ᱥᱮᱴᱮᱨᱮᱱᱟ᱾ ᱦᱚᱞᱟ ᱧᱤᱫᱟᱹ ᱨᱮᱱᱟᱜ ᱥᱤᱪᱩᱭᱮᱥᱚᱱ ᱤᱧ ᱞᱟᱹᱭᱟᱯᱮ ᱛᱟᱵᱚᱱᱟ᱾ ᱦᱚᱞᱟ ᱧᱤᱫᱟᱹ ᱱᱚᱝᱠᱟ ᱠᱟᱱᱟ ᱠᱟᱛᱷᱟ, ᱢᱟᱱᱮ ᱡᱚᱠᱷᱚᱱ ᱟᱥᱟ ᱫᱤᱫᱤ ᱯᱷᱳᱱᱟᱫ ᱞᱤᱧᱟᱭ, "ᱜᱟᱯᱟ ᱚᱯᱟᱨᱮᱥᱚᱱ ᱢᱮᱱᱟᱜᱼᱟ ᱦᱟᱸᱜ, ᱱᱚᱝᱠᱟ ᱱᱚᱝᱠᱟ 10 ᱵᱟᱡᱮ ᱛᱮ ᱥᱮᱴᱮᱨᱚᱜ ᱵᱤᱱ ᱨᱟᱥᱜᱳᱵᱤᱱᱫᱯᱩᱨ ᱦᱚᱥᱯᱤᱴᱟᱞ᱾" ᱤᱱᱟᱹ ᱛᱟᱭᱚᱢ ᱠᱷᱚᱡ ᱢᱟᱱᱮ ᱩᱭᱦᱟᱹᱨ ᱩᱭᱦᱟᱹᱨ ᱛᱮ ᱦᱚᱲᱢᱚ ᱠᱚ ᱞᱚᱞᱚ ᱪᱟᱵᱟᱭᱮᱱ ᱛᱟᱭᱟ, ᱮᱥᱤᱰ ᱠᱚ ᱰᱷᱮᱨᱮᱱ ᱛᱟᱭᱟ, ᱢᱟᱱᱮ ᱯᱩᱨᱟᱹ ᱨᱩᱣᱟᱹ, ᱥᱤᱨᱤᱭᱟᱥ ᱨᱩᱣᱟᱹ, ᱥᱤᱨᱤᱭᱟᱥ ᱨᱩᱣᱟᱹ᱾ ᱛᱟᱞᱟ ᱧᱤᱫᱟᱹ ᱤᱱᱟᱹ 11ᱴᱟ 12ᱴᱟ ᱠᱚᱥᱮᱱ ᱯᱩᱨᱟᱹ ᱜᱟᱹᱰᱤ ᱨᱮ ᱞᱟᱫᱮ ᱟᱨ ᱨᱟᱸᱜᱟᱢᱟᱹᱴᱤᱭᱟᱹ ᱱᱟᱣᱟ ᱦᱚᱥᱯᱤᱴᱟᱞ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱱᱟᱣᱟ ᱦᱚᱥᱯᱤᱴᱟᱞ, ᱚᱸᱰᱮ ᱞᱮ ᱪᱟᱞᱟᱣᱮᱱᱟ᱾ ᱚᱸᱰᱮ ᱞᱮ ᱪᱟᱞᱟᱣᱮᱱᱟ, ᱢᱟᱱᱮ ᱯᱩᱱ ᱦᱚᱲ ᱜᱮ ᱦᱟᱸᱜ, ᱵᱟᱹᱵᱩ, ᱵᱤᱴᱤ ᱟᱨ ᱟᱹᱞᱤᱧ᱾ ᱪᱟᱞᱟᱣᱮᱱᱟᱞᱤᱧ, ᱱᱩᱭ ᱢᱟ ᱟᱨ ᱢᱟ ᱛᱟᱲᱟᱢ ᱦᱚᱸ ᱵᱟᱭ ᱫᱟᱲᱮᱭᱟᱜ ᱠᱟᱱᱟᱭ, ᱠᱷᱟᱹᱞᱤ ᱛᱩᱞ ᱨᱟᱠᱟᱵ ᱛᱩᱞ ᱟᱬᱜᱚ᱾ ᱚᱸᱰᱮ ᱦᱚᱸ ᱦᱩᱭᱤᱞ ᱪᱮᱭᱟᱨ ᱛᱮ, ᱦᱩᱭᱤᱞ ᱪᱮᱭᱟᱨ ᱨᱮ ᱫᱩᱲᱩᱵ ᱠᱟᱛᱮ ᱴᱷᱮᱞᱟᱣ ᱤᱫᱤ, ᱵᱤᱴᱤ ᱢᱟᱲᱟᱝ ᱢᱟᱲᱟᱝ ᱛᱮᱭ ᱫᱟᱹᱲ ᱠᱟᱜᱼᱟᱭ᱾ ᱟᱨ ᱵᱟᱹᱵᱩ ᱦᱚᱵᱚᱨ ᱦᱩᱭ ᱟᱠᱟᱱᱟ, ᱪᱟᱞᱟᱣᱮᱱ ᱛᱮ ᱚᱸᱰᱮ ᱰᱟᱠᱛᱚᱨ ᱥᱟᱞᱟᱜ ᱧᱮᱯᱮᱞ ᱦᱩᱭᱱᱟ, ᱩᱱᱠᱩ ᱨᱟᱱ ᱠᱚᱠᱚ ᱮᱢᱟ ᱫᱮᱭᱟ᱾ ᱡᱟᱭᱦᱳᱠ, ᱨᱟᱱ ᱠᱚ ᱮᱢ ᱛᱟᱭᱚᱢ ᱡᱟᱭᱠᱤ ᱠᱟᱹᱴᱤᱡ ᱮ ᱱᱚᱨᱢᱟᱞ ᱮᱱᱟ᱾ ᱢᱟᱱᱮ ᱦᱚᱞᱟ ᱧᱤᱫᱟᱹ ᱨᱮᱱᱟᱜ ᱜᱷᱚᱴᱚᱱᱟ, ᱚᱯᱟᱨᱮᱥᱚᱱ ᱟᱸᱡᱚᱢ ᱛᱮᱜᱮ ᱚᱵᱚᱥᱛᱟ ᱠᱷᱟᱨᱟᱯ ᱪᱟᱵᱟᱭᱮᱱᱟ᱾ ᱟᱪᱪᱷᱟ, ᱤᱱᱟᱹ ᱯᱚᱨᱮ ᱦᱟᱸᱜ ᱥᱮᱛᱟᱜ ᱱᱚᱨᱢᱟᱞ ᱧᱚᱜ ᱮᱱᱟ, ᱨᱩᱣᱟᱹ ᱠᱚᱢ ᱧᱚᱜ ᱮᱱᱟ, ᱢᱮᱱᱠᱷᱟᱱ ᱮᱥᱤᱰ ᱫᱚ ᱛᱟᱦᱮᱸ ᱠᱟᱱ ᱜᱮᱭᱟ᱾ ᱤᱱᱟᱹ ᱯᱚᱨᱮ ᱟᱨᱦᱚᱸ ᱟᱥᱟ ᱫᱤᱫᱤ ᱞᱟᱹᱭ ᱠᱮᱜᱼᱟ, "ᱞᱚᱜᱚᱱ ᱦᱤᱡᱩᱜ ᱯᱮ, ᱚᱠᱟᱨᱮ ᱢᱮᱱᱟᱜ ᱯᱮᱭᱟ? ᱱᱤᱭᱟᱹ ᱫᱷᱟᱣ ᱫᱚ ᱢᱮᱥᱤᱱ ᱛᱮᱠᱚ ᱚᱯᱟᱨᱮᱥᱚᱱ ᱠᱚᱣᱟ, ᱞᱚᱜᱚᱱ ᱧᱚᱜ ᱜᱮ ᱦᱟᱸᱜ ᱦᱩᱭᱩᱜᱼᱟ᱾" ᱯᱷᱟᱭᱱᱟᱞᱤ 10-11 ᱵᱟᱡᱮ ᱥᱮᱫ ᱨᱟᱥᱜᱳᱵᱤᱱᱫᱯᱩᱨ ᱦᱚᱥᱯᱤᱴᱟᱞ ᱥᱮᱴᱮᱨ ᱦᱩᱭᱱᱟ᱾ ᱱᱚᱸᱰᱮ ᱥᱮᱴᱮᱨᱮᱱ ᱛᱟᱭᱚᱢ, ᱱᱚᱸᱰᱮ ᱱᱩᱭ ᱢᱟ ᱮᱠ ᱨᱮ ᱯᱮᱥᱮᱱᱴ ᱵᱚᱨᱟᱛ ᱟᱠᱟᱱᱟᱭ ᱢᱟᱲᱟᱝ ᱠᱷᱚᱡ, ᱱᱟᱛᱮ ᱡᱚᱛᱚᱱᱟᱜ ᱜᱮ ᱢᱟᱱᱮ ᱦᱚᱲᱢᱚ ᱠᱚ ᱞᱚᱞᱚ ᱨᱮᱜᱮ ᱢᱮᱱᱟᱜ ᱟᱠᱟᱫ ᱛᱟᱭᱟ, ᱮᱥᱤᱰ ᱯᱷᱮᱥᱤᱰ ᱠᱚᱦᱚᱸ ᱦᱟᱭ ᱨᱮᱜᱮ ᱢᱮᱱᱟᱜ ᱛᱟᱭᱟ᱾ ᱫᱩᱥᱨᱟᱹ ᱡᱮᱦᱩ ᱴᱮᱥᱴ ᱵᱟᱲᱟ ᱠᱟᱛᱮᱫ ᱤᱱᱟᱹ ᱯᱚᱨᱮ ᱡᱮᱭᱠᱤ ᱟᱫᱚ ᱫᱩᱥᱨᱟᱹ ᱱᱚᱸᱰᱮᱱᱟᱜ ᱠᱟᱹᱢᱤ ᱦᱚᱨᱟ ᱪᱟᱹᱞᱩᱭᱮᱱᱟ᱾ ᱟᱫᱚ ᱦᱟᱸᱜ ᱱᱩᱭ ᱫᱚ ᱦᱟᱸᱜ ᱯᱩᱨᱟᱹ ᱯᱷᱟᱭᱱᱟᱞᱮ ᱵᱷᱟᱹᱵᱤ ᱵᱚᱨᱟᱛ ᱠᱟᱜᱼᱟᱭ, ᱟᱫᱚ ᱪᱟᱵᱟ ᱟᱠᱟᱱᱟᱹᱧ ᱤᱧ ᱫᱚ ᱦᱟᱸᱜ, ᱢᱟᱱᱮ ᱱᱤᱭᱟᱹ ᱚᱯᱟᱨᱮᱥᱚᱱ ᱜᱮ ᱢᱩᱪᱟᱹᱫ ᱚᱯᱟᱨᱮᱥᱚᱱ, ᱚᱯᱟᱨᱮᱥᱚᱱ ᱛᱷᱤᱭᱮᱴᱟᱨ ᱠᱷᱚᱱ ᱟᱫᱚ ᱦᱟᱸᱜ ᱵᱟᱹᱧ ᱚᱰᱚᱠ ᱫᱟᱲᱮᱭᱟᱜᱼᱟ᱾ ᱛᱚ ᱯᱩᱨᱟᱹ ᱵᱚᱛᱚᱨ ᱛᱮᱜᱮ, ᱢᱟᱱᱮ ᱵᱚᱛᱚᱨ ᱛᱮᱜᱮ ᱛᱷᱟᱨ ᱛᱷᱟᱨᱟᱣ ᱪᱟᱵᱟᱭᱮᱱᱟ᱾ ᱟᱨ ᱵᱚᱛᱚᱨ ᱫᱚ ᱵᱩᱡᱷᱟᱹᱜ ᱜᱮᱭᱟ ᱱᱤᱦᱟᱹᱛᱤ, ᱠᱷᱟᱹᱞᱤ ᱱᱩᱭ ᱥᱩᱢᱩᱝ ᱫᱚ ᱵᱟᱝᱟ, ᱡᱟᱦᱟᱸ ᱛᱤᱱᱟᱹᱜ ᱜᱮ ᱚᱸᱰᱮ ᱠᱚ ᱚᱯᱟᱨᱮᱥᱚᱱᱚᱜ ᱠᱟᱱ ᱛᱟᱦᱮᱸᱜᱼᱟ, ᱡᱷᱚᱛᱚ ᱦᱚᱲᱟᱜ ᱢᱚᱱᱮ ᱨᱮᱜᱮ ᱵᱚᱛᱚᱨ ᱛᱟᱦᱮᱸᱜᱼᱟ ᱟᱨ ᱠᱚ ᱜᱟᱨᱡᱟᱜ ᱠᱟᱱ ᱛᱟᱦᱮᱸᱜᱼᱟ ᱠᱚ, ᱦᱩᱨᱤᱭᱮᱫ ᱛᱟᱦᱮᱸᱜᱼᱟ ᱠᱚ᱾ ᱟᱫᱚ ᱚᱱᱟᱜᱮ ᱮᱠᱥᱯᱤᱨᱤᱭᱮᱱᱥ ᱠᱟᱹᱴᱤᱡ ᱥᱮᱭᱟᱨ ᱦᱩᱭᱱᱟ᱾ ᱟᱹᱰᱤ ᱡᱳᱨᱥᱳᱨ ᱜᱮ ᱵᱚᱛᱚᱨ ᱪᱟᱵᱟ ᱞᱮᱱᱟᱭ᱾ ᱛᱟᱨᱯᱚᱨᱮ ᱵᱚᱛᱚᱨ ᱛᱮᱜᱮ ᱟᱫᱷᱟ ᱞᱟᱭᱤᱯᱷ ᱫᱚ ᱪᱟᱵᱟ ᱵᱚᱨᱟᱛ ᱞᱮᱱᱟ, ᱟᱨ ᱠᱤᱪᱷᱩ ᱥᱟᱨᱮᱡ ᱞᱮᱱᱟ᱾ ᱤᱱᱟᱹᱜᱮ ᱠᱟᱹᱴᱤᱡ ᱥᱟᱦᱚᱥ ᱠᱩᱲᱟᱹᱣ ᱠᱟᱛᱮᱫ ᱦᱟᱸᱜ ᱱᱚᱜᱼᱚᱭ ᱴᱷᱤᱠ ᱴᱷᱟᱠ ᱠᱟᱛᱮᱫ ᱦᱟᱸᱜ ᱮ ᱨᱩᱣᱟᱹᱲ ᱦᱮᱡ ᱟᱠᱟᱱᱟᱭ᱾ ᱛᱚ ᱯᱷᱟᱭᱱᱟᱞᱤ ᱦᱟᱸᱜ ᱮᱢ ᱨᱩᱣᱟᱹᱲ ᱦᱮᱡ ᱟᱠᱟᱱᱟ ᱱᱤᱛᱚᱜ᱾ ᱛᱚ ᱢᱤᱫᱴᱟᱝ, ᱢᱟᱱᱮ ᱪᱮᱫ ᱴᱷᱤᱠᱟᱹ ᱠᱮᱜᱼᱟᱢ, ᱢᱟᱱᱮ ᱟᱸᱡᱚᱢ ᱛᱮ ᱵᱚᱛᱚᱨ ᱛᱤᱱᱟᱹᱜ ᱠᱷᱟᱛᱟᱨᱱᱟᱠ ᱡᱤᱱᱤᱥ ᱠᱟᱱᱟ᱾ ᱢᱟᱱᱮ ᱚᱸᱰᱮ ᱡᱟᱦᱟᱸ ᱚᱯᱟᱨᱮᱥᱚᱱ ᱦᱩᱭᱱᱟ, ᱚᱱᱟ ᱫᱚ ᱩᱱᱟᱹᱜ ᱵᱟᱝ ᱤᱢᱯᱚᱨᱴᱮᱱᱴᱟ᱾ ᱚᱸᱰᱮ ᱫᱚ 3 ᱢᱤᱱᱤᱴ ᱥᱮ 4 ᱢᱤᱱᱤᱴ ᱨᱮᱱᱟᱜ ᱠᱟᱹᱢᱤ ᱠᱟᱱᱟ᱾ ᱠᱟᱹᱢᱤ ᱠᱟᱱᱟ, ᱦᱳᱭ᱾ ᱚᱱᱟ 4 ᱢᱤᱱᱤᱴ ᱨᱮᱱᱟᱜ ᱠᱟᱹᱢᱤ ᱜᱮ ᱟᱢ ᱵᱟᱨᱥᱤᱧ ᱯᱮ ᱢᱟᱦᱟ ᱠᱷᱚᱱᱮᱢ ᱩᱭᱦᱟᱹᱨ ᱠᱟᱜ ᱠᱟᱱᱟ, ᱚᱠᱟ ᱞᱮᱠᱟ ᱠᱚ ᱜᱮᱫᱤᱧᱟ, ᱚᱠᱟ ᱞᱮᱠᱟ ᱠᱚ ᱪᱤᱠᱟᱹᱭᱤᱧᱟ, ᱚᱱᱟ ᱛᱮᱜᱮ ᱟᱫᱷᱟ ᱫᱚ ᱨᱩᱣᱟᱹ ᱛᱮ, ᱟᱫᱷᱟ ᱫᱚᱢ ᱦᱟᱨᱴ ᱯᱷᱮᱞ ᱪᱟᱵᱟᱭᱮᱱᱟ᱾ ᱢᱟᱱᱮ ᱩᱱᱠᱩ ᱡᱮ ᱵᱤᱧ ᱜᱮᱨ ᱠᱚᱛᱮ ᱵᱟᱠᱚ ᱜᱩᱡᱩᱜᱼᱟ, ᱩᱱᱠᱩ ᱫᱚ ᱚᱱᱮ ᱜᱮᱨ ᱥᱚᱸᱜᱮ, ᱩᱱᱠᱩ ᱫᱚ ᱚᱱᱟ ᱩᱭᱦᱟᱹᱨ ᱛᱮᱜᱮ ᱦᱟᱨᱴ ᱯᱷᱮᱞ, ᱩᱱᱠᱩ ᱠᱚᱜᱮ ᱠᱚ ᱜᱩᱡᱩᱜᱼᱟ ᱰᱟᱭᱨᱮᱠᱴ ᱫᱚ᱾ ᱱᱤᱛᱚᱜ ᱫᱚᱢᱮ ᱦᱟᱹᱥᱩ ᱠᱟᱱᱟ᱾ ᱟᱨ ᱡᱟᱦᱟᱸᱭ ᱠᱚᱠᱚ ᱩᱭᱦᱟᱹᱨ ᱠᱟᱜ ᱜᱮᱭᱟ, ᱥᱚᱝᱜᱷᱚᱨᱥᱚ ᱧᱚᱜᱟ ᱠᱚ, ᱵᱟᱝᱟ, ᱦᱟᱯᱮ ᱯᱟᱞᱮᱧ ᱵᱟᱧᱪᱟᱜ ᱜᱮᱭᱟ᱾ ᱩᱱᱠᱩ ᱠᱚᱫᱚ ᱯᱟᱞᱮ ᱛᱟᱭᱚᱢ ᱵᱤᱫᱟᱹᱞ ᱠᱚ ᱵᱟᱧᱪᱟᱜ ᱠᱟᱱ ᱜᱮᱭᱟ᱾ ᱛᱚ ᱢᱟᱱᱮ ᱵᱚᱛᱚᱨ ᱫᱚ ᱟᱹᱰᱤ ᱰᱮᱧᱡᱟᱨ ᱡᱤᱱᱤᱥ ᱠᱟᱱᱟ᱾ ᱡᱟᱦᱟᱸ ᱞᱮᱠᱟ ᱛᱮᱦᱮᱧᱟᱜ ᱟᱢ ᱥᱟᱞᱟᱜ ᱦᱩᱭᱱᱟ, ᱛᱚ ᱵᱚᱛᱚᱨ ᱛᱮ ᱦᱚᱞᱟ ᱧᱤᱫᱟᱹ ᱦᱚᱸ ᱯᱩᱨᱟᱹ ᱦᱚᱥᱯᱤᱴᱟᱞ ᱨᱮ, ᱛᱮᱦᱮᱧ ᱦᱚᱸ ᱱᱚᱜᱼᱚᱭ ᱵᱚᱛᱚᱨ ᱛᱮᱢ ᱯᱩᱨᱟᱹ ᱦᱟᱞᱚᱛ ᱠᱷᱟᱨᱟᱯ ᱪᱟᱵᱟ ᱞᱮᱱᱟ᱾ ᱯᱷᱟᱭᱱᱟᱞᱤ ᱡᱟᱦᱩ ᱥᱟᱦᱚᱥ ᱡᱩᱴᱟᱹᱣ ᱠᱟᱛᱮᱫ ᱚᱯᱟᱨᱮᱥᱚᱱ ᱦᱩᱭᱱᱟ᱾ ᱚᱯᱟᱨᱮᱥᱚᱱ ᱞᱟᱹᱭ ᱜᱟᱱᱚᱜᱚᱜᱼᱟ ᱥᱟᱠᱥᱮᱥᱯᱷᱩᱞ ᱟᱠᱟᱱᱟ ᱦᱟᱸᱜ᱾ ᱟᱫᱚ ᱱᱤᱛᱚᱜ ᱫᱚ ᱦᱟᱸᱜ ᱨᱮᱥᱴ ᱠᱚ ᱞᱟᱹᱭ ᱠᱟᱜᱼᱟ 7-8 ᱫᱤᱱ᱾ ᱨᱮᱥᱴ ᱛᱟᱭᱚᱢ ᱚᱱᱟ ᱨᱟᱱ ᱠᱚ ᱦᱟᱸᱜ ᱡᱚᱢ, ᱡᱚᱢ ᱛᱟᱭᱚᱢ ᱦᱟᱸᱜ ᱵᱟᱹᱭ ᱵᱟᱹᱭ ᱛᱮ ᱨᱚᱦᱚᱲ ᱦᱤᱡᱩᱜᱼᱟ᱾ ᱟᱫᱚ ᱦᱟᱸᱜ ᱥᱚᱸᱜᱮ ᱢᱟ ᱦᱟᱸᱜ ᱵᱟᱝ ᱨᱚᱦᱚᱲᱚᱜᱼᱟ, ᱚᱱᱟ ᱢᱟ ᱦᱟᱸᱜ ᱡᱮᱦᱮᱛᱩ ᱜᱮᱫ ᱟᱠᱟᱱ ᱢᱟᱱᱮ᱾ ᱠᱷᱩᱵ ᱦᱟᱹᱥᱩ ᱠᱟᱱᱟ, ᱠᱷᱩᱵ᱾ ᱦᱟᱹᱥᱩ ᱜᱮᱭᱟ ᱦᱟᱸᱜ, ᱱᱤᱛᱚᱜ ᱫᱚ ᱦᱟᱸᱜ ᱵᱟᱨᱥᱤᱧ ᱯᱮ ᱢᱟᱦᱟ ᱦᱟᱹᱥᱩ ᱧᱚᱜᱚᱜ ᱜᱮᱭᱟ, ᱚᱱᱟ ᱦᱟᱸᱜ ᱵᱷᱤᱛᱤᱨ ᱨᱮ ᱛᱤᱱ ᱵᱷᱳᱨ ᱦᱟᱸᱜ ᱵᱟᱝ ᱡᱚᱭᱮᱱᱴᱚᱜᱼᱟ, ᱵᱮᱨᱮᱞ ᱡᱤᱞ ᱠᱟᱱᱟ ᱥᱮ᱾ ᱛᱚ ᱚᱱᱟᱜᱮ ᱢᱤᱫᱴᱟᱝ ᱚᱯᱟᱨᱮᱥᱚᱱ ᱦᱩᱭᱱᱟ, ᱚᱱᱟᱜᱮ ᱟᱹᱰᱤ ᱢᱟᱱᱮ ᱢᱟᱨᱟᱝ ᱠᱟᱛᱷᱟ᱾ ᱟᱨ ᱵᱟᱠᱷᱟᱡ ᱫᱚ ᱪᱤᱱᱛᱟᱹ ᱦᱚᱸ ᱵᱩᱡᱷᱟᱹᱜ ᱠᱟᱱ ᱛᱟᱦᱮᱸᱜᱼᱟ᱾ ᱢᱟᱱᱮ ᱜᱤᱫᱽᱨᱟᱹ ᱦᱩᱭ ᱠᱟᱛᱮ ᱢᱩᱪᱟᱹᱫ ᱠᱟᱹᱢᱤ ᱫᱚ ᱚᱯᱟᱨᱮᱥᱚᱱ᱾ ᱦᱳᱭ, ᱱᱚᱣᱟ ᱢᱤᱫᱴᱟᱝ ᱢᱟᱱᱮ ᱠᱚᱥᱴᱚ ᱠᱟᱹᱢᱤ᱾ ᱠᱚᱥᱴᱚ ᱢᱟᱱᱮ ᱠᱟᱹᱢᱤ᱾ ᱜᱤᱫᱽᱨᱟᱹ ᱦᱩᱭ ᱡᱚᱠᱷᱟᱜ ᱡᱟᱦᱟᱸ ᱠᱚᱥᱴᱚ ᱵᱩᱡᱷᱟᱹᱜᱼᱟ, ᱛᱚ ᱚᱱᱠᱟᱱᱟᱜ ᱜᱮ ᱱᱚᱣᱟ ᱦᱚᱸ ᱢᱤᱫᱴᱟᱝ ᱠᱚᱥᱴᱚ ᱠᱟᱹᱢᱤ ᱠᱟᱱ ᱜᱮᱭᱟ᱾ ᱦᱳᱭ᱾ ᱚᱱᱟ ᱠᱷᱟᱹᱛᱤᱨ ᱠᱚ ᱞᱟᱹᱭᱟ, ᱜᱤᱫᱽᱨᱟᱹ ᱦᱩᱭ ᱥᱚᱸᱜᱮ ᱜᱮ ᱡᱩᱫᱤᱢ ᱚᱯᱟᱨᱮᱥᱚᱱ ᱫᱟᱲᱮᱭᱟᱜᱼᱟ, ᱚᱱᱟ ᱫᱚ ᱚᱱᱟ ᱠᱚᱥᱴᱚ ᱛᱮᱜᱮ ᱚᱱᱟ ᱫᱚ ᱫᱟᱯᱟᱞᱚᱜᱼᱟ᱾ ᱚᱱᱟ ᱫᱚ ᱢᱤᱫᱴᱟᱝ ᱠᱚᱥᱴᱚᱜᱼᱟ, ᱢᱟᱱᱮ ᱢᱤᱫ ᱴᱷᱮᱱ ᱡᱚᱭᱮᱱᱴᱚᱜᱼᱟ᱾ ᱟᱨ ᱱᱚᱜᱼᱚᱭ ᱡᱮ ᱯᱚᱨᱮᱛᱮ ᱚᱯᱟᱨᱮᱥᱚᱱ ᱫᱚ ᱫᱩᱥᱨᱟᱹ ᱛᱮ ᱟᱨᱦᱚᱸ ᱚᱱᱠᱟ ᱜᱮᱢ ᱠᱚᱥᱴᱚᱜᱼᱟ᱾ ᱟᱨᱦᱚᱸᱢ ᱨᱮᱥᱴᱟ, ᱟᱨᱦᱚᱸ ᱚᱱᱟ ᱜᱷᱟᱣ ᱨᱚᱦᱚᱲᱚᱜᱼᱟ᱾ ᱛᱚ ᱚᱱᱟᱜᱮ, ᱚᱱᱟ ᱫᱚ ᱵᱮᱴᱟᱨᱚᱜᱼᱟ᱾ ᱚᱱᱟ ᱠᱷᱟᱹᱛᱤᱨ ᱜᱤᱫᱽᱨᱟᱹ ᱦᱩᱭ ᱡᱚᱠᱷᱟᱜ ᱜᱮ ᱡᱩᱫᱤ ᱚᱠᱚᱭ ᱠᱚ ᱚᱯᱟᱨᱮᱥᱚᱱ ᱛᱟᱨᱟᱜ ᱠᱷᱟᱱ, ᱚᱱᱟ ᱫᱚ ᱵᱮᱥ, ᱡᱩᱫᱤ ᱠᱚᱥᱴᱚ ᱥᱮᱠᱮᱱᱰ ᱴᱟᱭᱤᱢ ᱵᱟᱝ ᱧᱮᱞ ᱥᱟᱱᱟᱭᱮᱫ ᱠᱚᱣᱟ᱾ ᱥᱤᱡᱚᱨᱤᱝ ᱠᱚ ᱢᱟ ᱴᱷᱤᱠ ᱜᱮᱭᱟ ᱠᱚ᱾ ᱩᱱᱠᱩ ᱫᱚᱠᱚ ᱴᱷᱤᱠ ᱜᱮᱭᱟ᱾ ᱟᱨ ᱩᱱᱠᱩ ᱫᱚ ᱢᱤᱫ ᱫᱷᱟᱣ ᱨᱮᱠᱚ ᱚᱯᱟᱨᱮᱥᱚᱱ ᱛᱟᱨᱟᱭᱮᱫ ᱠᱚᱣᱟ᱾ ᱱᱚᱨᱢᱟᱞ ᱵᱟᱞᱟ ᱜᱮ ᱱᱚᱜᱼᱚ ᱱᱚᱝᱠᱟ ᱫᱚᱥᱨᱟᱹ ᱜᱮᱫ ᱦᱩᱭ ᱟᱠᱚ ᱠᱟᱱᱟ ᱞᱟᱡ ᱨᱮ᱾ ᱱᱚᱨᱢᱟᱞ ᱵᱟᱞᱟ ᱫᱚ ᱵᱟᱝᱟ, ᱩᱱ ᱡᱚᱠᱷᱟᱜ ᱠᱚ ᱞᱟᱹᱭ ᱠᱷᱟᱱ ᱫᱚ ᱩᱱ ᱡᱚᱠᱷᱟᱜ ᱦᱚᱸᱠᱚ ᱤᱭᱟᱹ ᱠᱚᱣᱟ᱾ ᱟᱫᱚ ᱚᱠᱚᱭ ᱠᱚ ᱛᱟᱨ ᱵᱟᱠᱚ ᱢᱚᱱᱮᱭᱟ, ᱟᱫᱚ ᱟᱞᱟᱝ ᱡᱟᱦᱟᱸ ᱞᱮᱠᱟ, ᱟᱹᱞᱤᱧ ᱦᱚᱸ ᱢᱟᱲᱟᱝ ᱵᱟᱹᱞᱤᱧ ᱰᱤᱥᱤᱥᱚᱱ ᱞᱮᱜᱼᱟ, ᱦᱟᱯᱮ ᱠᱟᱹᱴᱤᱡ ᱜᱤᱫᱽᱨᱟᱹ ᱠᱚᱭ ᱱᱟᱥᱮᱱᱟᱜ ᱮ ᱢᱟᱨᱟᱝ ᱞᱮᱱ ᱜᱮ᱾ ᱟᱫᱚ ᱱᱤᱛ ᱦᱟᱸᱜ, ᱱᱤᱛ ᱢᱟ ᱵᱟᱹᱵᱩ ᱦᱚᱸ ᱡᱚᱢᱮ ᱪᱮᱫ ᱠᱮᱜᱼᱟᱭ, 8-9 ᱢᱟᱥᱮ ᱦᱩᱭᱮᱱ ᱜᱮᱭᱟ, ᱚᱱᱟ ᱠᱷᱟᱹᱛᱤᱨ ᱱᱤᱛ ᱫᱚ ᱯᱷᱟᱭᱱᱟᱞ ᱦᱩᱭᱱᱟ, ᱵᱟᱝᱟ ᱚᱯᱟᱨᱮᱥᱚᱱ ᱦᱩᱭᱩᱜᱼᱟ᱾ ᱛᱚ ᱯᱷᱟᱭᱱᱟᱞᱤ ᱱᱚᱜᱼᱚᱭ ᱚᱯᱟᱨᱮᱥᱚᱱ ᱦᱟᱸᱜ ᱯᱩᱨᱟᱹᱣ ᱠᱟᱛᱮᱫ ᱱᱤᱛᱚᱜ ᱚᱲᱟᱜ ᱛᱮ ᱥᱮᱴᱮᱨ ᱠᱟᱛᱮᱫ ᱦᱟᱸᱜ ᱱᱤᱛᱚᱜ ᱵᱮᱰ ᱨᱮᱥᱴ ᱦᱟᱛᱟᱣ ᱦᱩᱭ ᱟᱠᱟᱱᱟ᱾ ᱱᱚᱜᱼᱚᱭ ᱱᱚᱝᱠᱟ ᱯᱚᱨᱤᱥᱛᱷᱤᱛᱤ, ᱯᱩᱨᱟᱹ ᱚᱵᱚᱥᱛᱟ ᱠᱷᱟᱨᱟᱯ᱾ ᱟᱫᱚ ᱥᱟᱦᱟᱣ ᱦᱩᱭᱩᱜᱼᱟ, ᱱᱚᱣᱟ ᱢᱟ ᱢᱤᱫᱴᱟᱝ ᱯᱨᱚᱥᱮᱥ ᱠᱟᱱᱟ᱾ ᱵᱟᱝ ᱥᱟᱦᱟᱣ ᱛᱮ ᱦᱟᱸᱜ ᱵᱟᱝ ᱜᱟᱱᱚᱜᱼᱟ᱾ ᱟᱫᱚ 3-4 ᱫᱤᱱ ᱠᱟᱹᱴᱤᱡ ᱠᱚᱥᱴᱚ, ᱤᱱᱟᱹ ᱯᱚᱨᱮ ᱫᱚ ᱦᱟᱸᱜ ᱵᱟᱹᱭ ᱵᱟᱹᱭ ᱛᱮ ᱨᱚᱦᱚᱲᱚᱜᱼᱟ, ᱠᱟᱹᱴᱤᱡ ᱠᱚᱢ ᱧᱚᱜᱚᱜᱼᱟ ᱯᱟᱞᱮᱧ ᱵᱷᱟᱹᱵᱤᱭᱮᱫᱼᱟ᱾ ᱱᱚᱣᱟ ᱢᱟ ᱢᱤᱫᱴᱟᱝ ᱥᱤᱥᱴᱮᱢ ᱠᱟᱱᱟ, ᱯᱨᱚᱥᱮᱥ ᱠᱟᱱᱟ, ᱱᱚᱣᱟ ᱫᱚ ᱠᱚᱨᱟᱣ ᱫᱚᱨᱠᱟᱨ ᱠᱟᱱ ᱜᱮᱭᱟ᱾ ᱡᱟᱦᱟᱸᱭ ᱠᱚ ᱡᱩᱫᱤ ᱵᱟᱨᱭᱟ ᱜᱟᱱ ᱵᱚᱱ ᱜᱤᱫᱽᱨᱟᱹᱭᱮᱫ ᱠᱚᱣᱟ, ᱛᱚ ᱜᱟᱨᱰᱤᱭᱟᱱ ᱡᱮ ᱢᱟᱱᱮ ᱦᱟᱸᱜ ᱩᱱᱠᱤᱱ ᱜᱤᱫᱽᱨᱟᱹ ᱨᱮᱱ ᱮᱸᱜᱟᱛ ᱟᱯᱟᱛ ᱱᱤᱡᱚ ᱵᱷᱤᱛᱤᱨ ᱨᱮ ᱢᱤᱫᱴᱟᱝ ᱨᱚᱯᱚᱲ ᱴᱷᱟᱹᱣᱠᱟᱹ ᱠᱟᱛᱮᱫ ᱚᱯᱟᱨᱮᱥᱚᱱ ᱫᱚ ᱦᱩᱭᱩᱜ ᱫᱚᱨᱠᱟᱨ ᱠᱟᱱ ᱜᱮᱭᱟ᱾ ᱟᱨ ᱵᱟᱠᱷᱟᱡ ᱫᱚ ᱦᱟᱱᱛᱮ ᱦᱚᱸ ᱵᱟᱝ ᱚᱯᱟᱨᱮᱥᱚᱱ ᱛᱮᱦᱚᱸ ᱱᱟᱛᱮ ᱯᱚᱯᱩᱞᱮᱥᱚᱱ ᱰᱷᱮᱨᱚᱜᱼᱟ, ᱚᱱᱟ ᱦᱚᱸ ᱵᱟᱭ ᱴᱷᱤᱠ ᱠᱟᱱᱟ᱾ ᱱᱟᱛᱮ ᱴᱟᱠᱟ ᱯᱩᱭᱥᱟᱹ ᱛᱮᱦᱚᱸᱢ ᱚᱵᱷᱟᱵᱚᱜᱼᱟ, ᱜᱤᱫᱽᱨᱟᱹ ᱟᱨᱦᱚᱸ ᱦᱚᱲ ᱵᱮᱱᱟᱣ ᱦᱩᱭᱩᱜᱼᱟ᱾ ᱛᱚ ᱚᱱᱟ ᱠᱷᱟᱹᱛᱤᱨ ᱵᱟᱨᱭᱟ ᱫᱷᱟᱹᱵᱤᱡ ᱜᱮ ᱞᱤᱢᱤᱴ ᱵᱚᱱ ᱫᱚᱦᱚᱭ ᱢᱟ᱾ ᱱᱮᱜᱼᱮ ᱱᱤᱭᱟᱹ ᱜᱮ ᱢᱤᱫᱴᱟᱝ ᱢᱮᱥᱮᱡᱽ ᱛᱟᱦᱮᱱᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾